ᱥᱟᱱᱟᱢ ᱠᱚ ᱡᱚᱦᱟᱨ᱾ ᱧᱮᱞ ᱛᱟᱯᱮ ᱟᱞᱮ ᱥᱮᱫ ᱫᱚ ᱱᱚᱜᱼᱚᱭ ᱯᱤᱴᱤ ᱯᱤᱴᱤ ᱠᱟᱹᱴᱤᱡ ᱫᱟᱜ ᱵᱟᱲᱟ ᱠᱮᱫ ᱛᱮ, ᱚᱱᱟ ᱫᱟᱜ ᱠᱚᱫᱚ ᱱᱤᱛᱚᱜ ᱫᱚ ᱵᱚᱱᱫᱚ ᱠᱟᱫᱟ᱾ ᱢᱟᱴᱷ ᱠᱚᱯᱮ ᱧᱮᱞ ᱫᱟ ᱯᱩᱨᱟᱹ ᱮᱠᱫᱚᱢ ᱯᱷᱟᱸᱠᱟ ᱜᱮ᱾ ᱮᱠᱷᱚᱱᱳ ᱟᱥᱟᱲ ᱵᱚᱸᱜᱟ ᱛᱮᱦᱮᱧ ᱯᱨᱟᱭ ᱚᱨᱫᱷᱮᱠ ᱦᱩᱭ ᱠᱟᱛᱮ ᱯᱟᱨᱚᱢᱮᱱ ᱨᱮᱦᱚᱸ ᱫᱟᱜ ᱜᱮ ᱴᱷᱤᱠ ᱢᱚᱛᱚ ᱵᱟᱭ ᱫᱟᱜ ᱮᱫᱟ᱾ ᱧᱮᱞ ᱫᱟᱯᱮ ᱯᱩᱨᱟᱹ ᱯᱷᱟᱸᱠᱟ ᱢᱟᱴᱷ, ᱚᱠᱟ ᱥᱮᱫ ᱦᱚᱸ ᱨᱚᱦᱚᱭ ᱮᱠᱟᱞ ᱫᱚ ᱵᱟᱝ ᱦᱩᱭ ᱠᱟᱱᱟ, ᱫᱟᱜ ᱜᱮ ᱵᱟᱝ ᱵᱟᱹᱱᱩᱜᱼᱟ᱾ ᱟᱹᱰᱤ ᱦᱚᱲᱟᱜ ᱛᱚᱞᱟ ᱜᱮ, ᱢᱟᱱᱮ ᱛᱚᱞᱟ ᱜᱮ ᱟᱹᱣᱨᱤ ᱦᱟᱨᱟᱜᱼᱟ, ᱠᱟᱨᱚᱱ ᱛᱚᱞᱟ ᱦᱚᱸᱛᱚ ᱟᱹᱰᱤ ᱯᱚᱨᱮ ᱯᱚᱨᱮ ᱮᱨ ᱠᱟᱱᱟ ᱥᱮ᱾ ᱯᱩᱨᱟᱹ ᱯᱷᱟᱸᱠᱟ ᱯᱮ ᱧᱮᱞ ᱮᱫᱟ, ᱯᱩᱨᱟᱹ ᱯᱷᱟᱸᱠᱟ ᱢᱟᱴᱷ, ᱚᱠᱟ ᱥᱮᱫ ᱦᱚᱸ ᱨᱚᱦᱚᱭ ᱦᱚᱸ ᱵᱟᱹᱭᱦᱟᱹᱲ ᱠᱚ ᱧᱮᱞᱚᱜ ᱠᱟᱱ ᱛᱟᱞᱮᱭᱟ, ᱥᱟᱺᱜᱤᱧ ᱥᱮᱫ ᱧᱮᱞᱚᱜ ᱠᱟᱱ ᱛᱟᱞᱮᱭᱟ ᱵᱟᱹᱭᱦᱟᱹᱲ᱾ ᱟᱨ ᱚᱱᱟ ᱵᱟᱲᱜᱮ ᱠᱚᱫᱚ ᱮᱠᱷᱚᱱᱳ ᱯᱩᱲᱤᱭᱟᱹ ᱜᱮ ᱟᱹᱣᱨᱤ ᱠᱚ ᱵᱷᱟᱜᱟᱣ ᱛᱟᱞᱮᱭᱟ᱾ ᱯᱩᱨᱟᱹ ᱜᱷᱟᱥ ᱠᱚᱛᱮ ᱠᱷᱮᱛ ᱠᱚ ᱪᱮᱠᱟ ᱡᱚᱢᱟ ᱟᱠᱟᱱᱟ, ᱯᱮᱨᱮᱡ ᱟᱠᱟᱱᱟ ᱮᱠᱫᱚᱢ ᱯᱩᱨᱟᱹ᱾ ᱦᱚᱭᱛᱳ ᱮᱴᱟᱜ ᱠᱚ ᱡᱟᱭᱜᱟ ᱥᱮᱫ ᱫᱚ ᱦᱚᱭᱛᱳ ᱡᱟᱹᱱᱤᱡ ᱠᱷᱟᱱ ᱨᱚᱦᱚᱭ ᱨᱮᱱᱟᱜ ᱜᱮ ᱠᱟᱛᱷᱟ ᱠᱟᱱᱟ᱾ ᱟᱥᱟᱲ ᱵᱚᱸᱜᱟ ᱯᱨᱟᱭ ᱚᱨᱫᱷᱮᱠ ᱠᱷᱚᱱ ᱯᱟᱨᱚᱢ ᱮᱱᱟ, ᱢᱟᱱᱮ ᱛᱮᱦᱮᱧ 16-17 ᱠᱟᱱᱟ ᱛᱮᱦᱮᱧ ᱫᱚ᱾ ᱢᱟᱱᱮ ᱟᱹᱰᱤ ᱦᱚᱲᱜᱮ ᱢᱟᱱᱮ ᱨᱟᱛ ᱨᱮᱠᱚ, ᱨᱟᱛ ᱡᱟᱛᱨᱟ ᱠᱚ ᱨᱚᱦᱚᱭ ᱠᱚ, ᱨᱟᱛ ᱡᱟᱛᱨᱟ ᱜᱮᱠᱚ ᱨᱚᱦᱚᱭᱟ᱾ ᱞᱟᱦᱟ ᱫᱚ ᱟᱞᱮ ᱥᱮᱫ ᱦᱚᱸ ᱱᱚᱛᱮ ᱫᱚ ᱢᱟᱱᱮ ᱨᱟᱛ ᱨᱮᱜᱮ ᱠᱚ ᱯᱳᱭᱞᱳ ᱨᱮᱫᱚ ᱠᱚ ᱵᱩᱱᱤᱭᱟ ᱵᱟᱹᱭᱦᱟᱹᱲ ᱠᱚᱫᱚ, ᱠᱤᱱᱛᱩ ᱱᱮᱥ ᱫᱚ ᱚᱠᱟᱨᱮ ᱫᱟᱜ ᱜᱮ ᱵᱟᱭ ᱫᱟᱜ ᱠᱟᱱᱟ ᱴᱷᱤᱠ ᱢᱚᱛᱚ ᱜᱮ᱾ ᱛᱚᱞᱟ ᱜᱮ ᱟᱹᱰᱤ ᱯᱚᱨᱮ ᱛᱮᱠᱚ ᱛᱚᱞᱟ ᱟᱠᱟᱜᱼᱟ᱾ ᱛᱟᱵᱚᱞᱮ ᱦᱚᱸᱜᱼᱚᱭ ᱛᱚᱞᱟ ᱢᱟ ᱯᱨᱟᱭ ᱚᱨᱫᱷᱮᱠ, ᱢᱟᱱᱮ ᱮᱠᱷᱚᱱᱳ 10-12 ᱫᱤᱱ ᱵᱷᱟᱜᱮ ᱴᱷᱤᱠ ᱛᱚᱞᱟ, ᱛᱚᱵᱮ ᱡᱮ ᱨᱚᱦᱚᱭ ᱜᱟᱱᱚᱜᱼᱟ᱾ ᱟᱨ ᱴᱷᱤᱠ ᱢᱚᱛᱚ ᱡᱩᱫᱤ ᱠᱚᱱᱴᱤᱱᱤᱭᱩ ᱴᱷᱤᱠ ᱢᱚᱛᱚ ᱫᱟᱜᱟ, ᱛᱟᱦᱚᱞᱮ ᱵᱟᱹᱭᱦᱟᱹᱲ ᱠᱚ ᱫᱟᱜ ᱛᱚᱸᱵᱟᱜᱼᱟ, ᱪᱟᱥᱡᱳᱜᱽᱜᱚ ᱢᱟᱱᱮ ᱠᱟᱹᱴᱤᱡ ᱦᱚᱭᱛᱳ ᱵᱟᱢ, ᱠᱷᱮᱛ ᱠᱚ ᱦᱚᱭᱛᱳ ᱠᱟᱹᱴᱤᱡ ᱮᱢ ᱤᱭᱟᱹ ᱦᱚᱪᱚᱜᱼᱟ, ᱪᱮᱫ ᱯᱚᱪᱟᱱ ᱡᱮ ᱠᱚ ᱡᱟᱦᱟᱸ ᱠᱚ ᱞᱟᱹᱭᱟ ᱟᱨᱠᱤ᱾ ᱵᱟ ᱴᱟᱴᱠᱟᱢ ᱥᱤᱭᱟ ᱴᱟᱴᱠᱟ ᱜᱮᱢ ᱨᱚᱦᱚᱭᱟ, ᱚᱱᱠᱟ ᱫᱚ ᱵᱟᱝ᱾ ᱢᱟᱱᱮ ᱮᱠᱷᱚᱱᱳ ᱵᱟᱹᱭᱦᱟᱹᱲ ᱠᱚ ᱧᱮᱞᱚᱜ ᱠᱟᱱᱟ, ᱮᱠᱷᱚᱱᱳ ᱯᱩᱲᱤᱭᱟᱹ ᱜᱮ ᱚᱠᱚᱭ ᱦᱚᱸ ᱟᱹᱣᱨᱤ ᱠᱚ ᱵᱷᱟᱜᱟᱣᱟ᱾ ᱟᱨ ᱢᱟᱱᱮ ᱥᱟᱱ ᱵᱚᱸᱜᱟ ᱪᱷᱟᱲᱟ ᱦᱚᱭᱛᱳ ᱨᱚᱦᱚᱭ ᱜᱮ ᱴᱷᱤᱠ ᱢᱚᱛᱚ ᱵᱟᱝ ᱦᱩᱭᱩᱜᱼᱟ, ᱢᱟᱱᱮ ᱵᱟᱹᱭᱦᱟᱹᱲ ᱪᱮᱛᱟᱱ ᱠᱚᱨᱮ ᱫᱚ᱾ ᱟᱨ ᱵᱟᱹᱭᱦᱟᱹᱲ ᱫᱚ ᱦᱚᱭᱛᱳ ᱟᱥᱟᱲ ᱵᱚᱸᱜᱟ ᱥᱮᱥ ᱥᱮᱫ ᱜᱮ ᱦᱚᱭᱛᱳ ᱨᱚᱦᱚᱭᱟ᱾ ᱴᱷᱤᱠ ᱜᱮᱭᱟ, ᱢᱟ ᱞᱟᱦᱟ ᱥᱮᱫ ᱧᱮᱞ ᱛᱟᱵᱚᱱ ᱯᱮ, ᱪᱮᱠᱟ ᱢᱟᱴᱷ ᱠᱷᱮᱛ ᱠᱚ ᱪᱮᱠᱟ ᱜᱮ ᱮᱠᱷᱚᱱᱳ ᱜᱮ ᱢᱮᱱᱟᱜ ᱛᱟᱞᱮᱭᱟ ᱯᱩᱲᱤᱭᱟᱹ ᱜᱮ᱾ ᱠᱟᱹᱴᱤᱡ ᱫᱮᱠᱷᱟᱣ ᱟᱯᱮ ᱜᱮ ᱛᱟᱦᱚᱞᱮ ᱠᱟᱹᱴᱤᱡ᱾ ᱯᱮ ᱧᱮᱞ ᱛᱚ ᱯᱩᱨᱟᱹ ᱢᱟᱴᱷ ᱯᱩᱨᱟᱹ ᱯᱷᱟᱸᱠᱟ ᱮᱠᱫᱚᱢ, ᱯᱷᱟᱸᱠᱟ ᱢᱟᱴᱷ ᱮᱠᱫᱚᱢ ᱵᱟᱹᱭᱦᱟᱹᱲ, ᱚᱱᱟ ᱠᱚᱫᱚ ᱡᱚᱛᱚ ᱵᱟᱹᱭᱦᱟᱹᱲ ᱛᱟᱞᱮ, ᱵᱟᱹᱭᱦᱟᱹᱲ ᱫᱚ ᱢᱤᱫᱴᱟᱝ ᱯᱩᱲᱤᱭᱟᱹ ᱠᱚᱦᱚᱸ ᱟᱹᱣᱨᱤ ᱵᱷᱟᱜᱟᱜᱼᱟ᱾ ᱯᱩᱨᱟᱹ ᱯᱷᱟᱸᱠᱟ ᱢᱟᱴᱷ, ᱦᱟᱱᱛᱮ ᱫᱚ ᱥᱚᱲᱚᱠ, ᱥᱚᱲᱚᱠ ᱯᱟᱨᱚᱢ ᱵᱤᱨ, ᱱᱚᱜᱼᱚ ᱱᱚᱝᱠᱟᱱᱟᱜ ᱛᱚᱞᱟ ᱠᱚ ᱦᱚᱸᱜᱼᱚᱭ᱾ ᱱᱚᱜᱼᱚ ᱱᱚᱝᱠᱟᱱᱟᱜ ᱛᱚᱞᱟ ᱛᱮ ᱪᱮᱫ ᱦᱩᱭ ᱠᱟᱱᱟ? ᱡᱩᱫᱤ ᱱᱚᱝᱠᱟᱱᱟᱜ ᱵᱟᱹᱭᱦᱟᱹᱲ ᱡᱩᱫᱤᱢ ᱛᱚᱞᱟᱢ ᱨᱚᱦᱚᱭᱟ, ᱦᱩᱭᱩᱜᱼᱟ ᱠᱤ? ᱵᱟᱝ ᱦᱩᱭᱩᱜᱼᱟ᱾ ᱠᱟᱨᱚᱱ ᱦᱚᱸᱜᱼᱚᱭ ᱦᱚᱭᱛᱳ ᱮᱨ ᱠᱟᱛᱮ ᱦᱚᱭᱛᱳ ᱢᱤᱫ 10-12 ᱫᱤᱱ ᱦᱩᱭ ᱠᱟᱱᱟ, ᱮᱱᱠᱷᱟᱱ ᱩᱱᱟᱹᱜ ᱦᱚᱸ ᱵᱟᱝ ᱡᱟᱹᱱᱤᱡ ᱠᱷᱟᱱ᱾ ᱱᱚᱜᱼᱚ ᱱᱚᱝᱠᱟ ᱛᱚᱞᱟ ᱠᱤ ᱟᱨ ᱵᱟᱹᱭᱦᱟᱹᱲ ᱨᱮ ᱨᱚᱦᱚᱭ ᱜᱟᱱᱚᱜᱼᱟ? ᱵᱟᱝ ᱜᱟᱱᱚᱜᱼᱟ᱾ ᱦᱳᱭ, ᱢᱟ ᱧᱮᱞ ᱛᱟᱵᱚᱱ ᱯᱮ ᱱᱚᱜᱼᱚᱭ᱾ ᱦᱚᱸᱜᱼᱚ ᱚᱱᱟ ᱫᱚ ᱟᱞᱮ ᱫᱚ ᱢᱮᱱ ᱨᱳᱰ ᱛᱟᱞᱮ, ᱱᱚᱜᱼᱚᱭ ᱢᱤᱫᱴᱟᱝ ᱜᱟᱹᱰᱤ ᱪᱟᱞᱟᱜ ᱠᱟᱱᱟ, ᱢᱮᱡᱤᱠ ᱵᱷᱮᱱ, ᱚᱱᱟ ᱫᱚ ᱯᱩᱨᱟᱹ ᱢᱮᱱ ᱨᱳᱰ᱾ ᱛᱟᱨᱯᱚᱨ ᱦᱟᱱᱟ ᱫᱷᱟᱨᱮ ᱫᱚ ᱵᱤᱨ, ᱱᱚᱝᱠᱟ ᱦᱟᱱᱟ ᱫᱷᱟᱨᱮ ᱛᱮ ᱯᱩᱨᱟᱹ ᱵᱟᱱ, ᱱᱚᱝᱠᱟ ᱤᱭᱟᱹ ᱠᱚᱛᱮ, ᱱᱚᱝᱠᱟ ᱰᱟᱝᱨᱤ ᱠᱚ ᱪᱟᱹᱰᱤ ᱠᱟᱜ ᱠᱚᱣᱟ, ᱮᱠᱷᱚᱱ ᱜᱷᱟᱥ ᱠᱚ ᱵᱷᱟᱜᱮ ᱚᱢᱚᱱ ᱠᱟᱱᱟ᱾ ᱱᱚᱜᱼᱚᱭ ᱫᱚ ᱟᱛᱳ ᱛᱟᱞᱮ, ᱟᱛᱳ ᱚᱱᱟ ᱡᱚᱱᱰᱨᱟ ᱠᱚᱠᱚ ᱮᱨ ᱠᱟᱜᱼᱟ᱾ ᱱᱚᱜᱼᱚᱭ ᱟᱛᱳ ᱯᱩᱨᱟᱹ, ᱟᱛᱳ ᱫᱚ ᱯᱩᱨᱟᱹ ᱜᱮ ᱯᱩᱲᱤᱭᱟᱹ᱾ ᱱᱚᱜᱼᱚᱭ ᱯᱷᱟᱸᱠᱟ ᱢᱟᱴᱷ, ᱟᱥᱟᱲ ᱵᱚᱸᱜᱟ ᱚᱨᱫᱷᱮᱠ ᱮᱱ ᱨᱮᱦᱚᱸ ᱡᱩᱫᱤ ᱵᱟᱢ ᱨᱚᱦᱚᱭᱟ, ᱢᱟᱱᱮ ᱵᱟᱹᱭᱦᱟᱹᱲ ᱠᱚᱫᱚ, ᱢᱟᱱᱮ ᱡᱷᱚᱛᱚ ᱜᱮ ᱡᱩᱫᱤ ᱞᱮᱴ ᱛᱮ ᱦᱩᱭᱩᱜᱼᱟ, ᱛᱟᱦᱚᱞᱮ ᱢᱟᱱᱮ ᱪᱮᱫ ᱫᱚ ᱛᱟᱦᱚᱞᱮ ᱪᱟᱥ ᱠᱟᱛᱮ ᱛᱤᱥ ᱠᱚᱫᱚ ᱦᱩᱭᱩᱜᱼᱟ? ᱛᱟᱦᱚᱞᱮ ᱡᱷᱚᱛᱚ ᱡᱤᱱᱤᱥ ᱥᱤᱡᱤᱱ ᱨᱮᱜᱮ ᱡᱩᱫᱤ ᱵᱟᱝ ᱦᱩᱭᱩᱜᱼᱟ, ᱛᱚ ᱥᱤᱡᱤᱱ ᱨᱮ ᱥᱮᱨᱢᱟ ᱡᱟᱹᱲᱤ ᱦᱚᱸ ᱛᱚ ᱵᱟᱝ ᱦᱩᱭ ᱞᱮᱱᱠᱷᱟᱱ ᱦᱚᱸ ᱵᱟᱝ ᱜᱟᱱᱚᱜᱼᱟ ᱥᱮ᱾ ᱚᱱᱠᱟ ᱜᱮ ᱧᱮᱞ ᱞᱮᱯᱮ, ᱦᱟᱱᱛᱮ ᱫᱚ ᱵᱚᱞ ᱰᱟᱹᱦᱤ, ᱰᱟᱹᱦᱤ᱾ ᱦᱟᱱᱛᱮ ᱫᱚ ᱯᱩᱨᱟᱹ ᱦᱟᱱᱟ ᱟᱹᱛᱩ, ᱦᱟᱱᱛᱮ ᱫᱚ ᱵᱤᱨ, ᱩᱱᱠᱩ ᱚᱱᱟ ᱠᱚᱨᱮ ᱰᱟᱝᱨᱟ ᱠᱚ ᱯᱩᱨᱟᱹ ᱯᱷᱟᱸᱠᱟ ᱢᱟᱴᱷ ᱛᱚ ᱯᱩᱨᱟᱹ ᱜᱮᱠᱚ ᱰᱟᱝᱨᱟ ᱠᱚ ᱜᱩᱯᱤ ᱵᱟᱲᱟᱭᱮᱫ ᱠᱚᱣᱟ, ᱯᱩᱨᱟᱹ ᱢᱟᱴᱷ ᱨᱮ ᱯᱩᱨᱟᱹ ᱜᱚᱴᱟ ᱠᱷᱮᱛ ᱜᱮ ᱯᱩᱲᱤᱭᱟᱹ, ᱜᱚᱴᱟ ᱜᱮ ᱰᱟᱝᱨᱤ ᱠᱚᱫᱚ ᱯᱩᱨᱟᱹ ᱠᱚ ᱟᱹᱛᱤᱧ ᱫᱟᱲᱮᱭᱟᱜ ᱠᱟᱱᱟ ᱮᱠᱷᱚᱱᱳ᱾ ᱛᱚᱞᱟ ᱠᱷᱮᱛ ᱜᱮ ᱴᱷᱤᱠ ᱢᱚᱛᱚ ᱵᱟᱝ ᱦᱟᱨᱟ ᱟᱠᱟᱱᱟ ᱥᱮ᱾ ᱦᱮᱸ ᱟᱨᱠᱤ᱾ ᱴᱷᱤᱠ ᱜᱮᱭᱟ, ᱢᱟ ᱟᱨ ᱠᱟᱹᱴᱤᱡ ᱩᱫᱩᱜ ᱟᱯᱮᱭᱟ, ᱟᱨ ᱠᱟᱹᱴᱤᱡ ᱞᱟᱦᱟ ᱥᱮᱫ ᱟᱯᱮ ᱠᱟᱹᱴᱤᱡ᱾ ᱛᱚ ᱟᱹᱰᱤ ᱜᱟᱱ ᱜᱤᱧ ᱩᱫᱩᱜ ᱟᱯᱮᱭᱟ ᱡᱮ ᱟᱞᱮ ᱥᱮᱫ ᱢᱟᱱᱮ ᱢᱟᱴᱷ ᱠᱚ ᱪᱮᱠᱟ ᱯᱷᱟᱸᱠᱟ ᱢᱮᱱᱟᱜᱼᱟ, ᱠᱤᱱᱛᱩ ᱥᱮᱨᱢᱟ ᱡᱟᱹᱲᱤ ᱠᱷᱟᱹᱛᱤᱨ ᱴᱷᱤᱠ ᱢᱚᱛᱚ ᱥᱚᱢᱚᱭ ᱨᱮᱦᱚᱸ ᱴᱷᱤᱠ ᱨᱮᱦᱚᱸ ᱢᱟᱱᱮ ᱛᱚᱞᱟ ᱦᱚᱸ ᱵᱟᱠᱚ ᱮᱨ ᱫᱟᱲᱮ ᱠᱟᱣᱫᱟ᱾ ᱛᱟᱨᱯᱚᱨ ᱦᱚᱸ ᱮᱨ ᱠᱟᱜ ᱨᱮᱦᱚᱸ ᱠᱚ ᱮᱢᱚᱱ ᱠᱟᱱᱟ, ᱠᱤᱪᱷᱩ ᱠᱤᱪᱷᱩ ᱢᱤᱫᱴᱟᱝ ᱵᱟᱨᱭᱟ ᱦᱚᱲ ᱫᱚ ᱦᱩᱭ ᱠᱟᱱ ᱛᱟᱠᱚᱣᱟ, ᱡᱮᱢᱚᱱ ᱢᱤᱫᱴᱟᱝ ᱫᱚ ᱠᱟᱹᱴᱤᱡ ᱢᱚᱱᱮ ᱦᱚᱭ ᱦᱟᱨᱟ ᱦᱟᱨᱟ ᱜᱚᱫ ᱠᱟᱱ ᱛᱟᱠᱚᱣᱟ, ᱚᱱᱟᱴᱟᱜ ᱵᱟᱹᱧ ᱧᱮᱞ ᱞᱮᱫᱟ᱾ ᱚᱱᱟ ᱫᱚ ᱦᱚᱭᱛᱳ ᱵᱟᱹᱭᱦᱟᱹᱲ ᱨᱮ ᱠᱚ ᱮᱨ ᱟᱠᱚ ᱱᱚᱣᱟ ᱠᱚᱫᱚ, ᱵᱟᱹᱭᱦᱟᱹᱲ ᱨᱮᱠᱚ, ᱢᱟᱱᱮ ᱵᱟᱹᱭᱦᱟᱹᱲ ᱨᱮᱠᱚ ᱨᱚᱦᱚᱭᱟ ᱱᱚᱣᱟ ᱫᱚ᱾ ᱠᱤᱱᱛᱩ ᱟᱫᱚ ᱫᱟᱜ ᱦᱚᱸᱛᱚ ᱫᱚᱨᱠᱟᱨᱟ, ᱥᱮᱨᱢᱟ ᱵᱟᱹᱭᱦᱟᱹᱲ ᱨᱮ ᱫᱟᱜ ᱵᱟᱝ ᱛᱚᱸᱵᱟ ᱞᱮᱱᱠᱷᱟᱱ ᱪᱤᱠᱟᱹᱛᱮ ᱜᱟᱱᱚᱜᱼᱟ? ᱪᱤᱠᱟᱹᱛᱮᱢ ᱨᱚᱦᱚᱭᱟ? ᱮᱠᱫᱚᱢ ᱥᱤ ᱠᱮᱫᱟ ᱠᱷᱟᱡ ᱡᱚᱛᱚ ᱜᱮ ᱟᱸᱡᱮᱫ ᱮᱱᱟ ᱛᱟᱦᱚᱞᱮ᱾ ᱚᱱᱠᱟᱱ ᱯᱚᱨᱤᱥᱛᱷᱤᱛᱤ᱾ ᱟᱯᱮ ᱥᱮᱫ ᱚᱠᱟ ᱞᱮᱠᱟᱭ ᱫᱟᱜ ᱮᱫᱟ, ᱚᱠᱟ ᱞᱮᱠᱟ ᱯᱮ ᱨᱚᱦᱚᱭ ᱯᱟ, ᱠᱟᱹᱴᱤᱡ ᱠᱚᱢᱮᱱᱴ ᱠᱟᱛᱮ ᱡᱟᱱᱟᱣ ᱤᱧ ᱯᱮ᱾ ᱟᱞᱮ ᱥᱮᱫ ᱫᱚ ᱚᱱᱠᱟ ᱚᱵᱚᱥᱛᱷᱟ ᱛᱤᱧ ᱩᱫᱩᱜ ᱟᱯᱮᱭᱟ᱾ ᱴᱷᱤᱠ ᱜᱮᱭᱟ, ᱛᱟᱦᱚᱞᱮ ᱡᱚᱦᱟᱨ ᱜᱮ, ᱱᱚᱝᱠᱟ ᱜᱮ ᱛᱮᱦᱮᱧ ᱫᱚ᱾ ᱢᱟ ᱛᱟᱦᱚᱞᱮ ᱡᱚᱦᱟᱨ᱾ জোরে হাঁটো, চলো, চলো। আমি হেঁটে চলে যাই, চলো, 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 চলো। ওরকম করলে হবে? চলো। অনেকক্ষণ মাঠে ছিলাম, এবার ঘরে চলো। দেখ, একটু পরে বৃষ্টি আসবে, দেখবি, ঝিরঝির করে। খুব বৃষ্টি হচ্ছে না। হ্যাঁ? কি দেখলাম আমি? চলো, চলো। এগুলো বিষ লাগানো আছে, এগুলো ধরছিস কেন? এই যে দেখছিস না গাছগুলো মরে আছে, বিষ লেগে আছে। চলো, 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 হাঁটো, চলো। পাখি দুটো, দুটো পাখি কেমন বসে আছে দেখো, কত সুন্দর দেখছো? ওই যে, এই যে তারের উপর দেখছো? ওই যে দুটো পাখি, ওই যে উপরে, এই যে উপরে দেখছো? এই যে। চলো, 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 চলো। তাদেরকে খেদবি না, তারা আরাম করছে এখন। ঠিক আছে।